ᱪᱷᱟᱹᱴᱭᱟᱹᱨ ᱡᱤᱱᱤᱥ ᱫᱚᱠᱚ ᱢᱮᱛᱟᱜ ᱠᱟᱱᱟ, ᱵᱟᱭ ᱪᱟᱪᱚ ᱪᱷᱟᱹᱴᱭᱟᱹᱨ ᱞᱮᱱᱠᱷᱟᱡ ᱩᱱᱤ ᱦᱟᱯᱲᱟᱢ ᱠᱚᱣᱟᱜ ᱵᱚᱸᱜᱟ ᱥᱳᱲᱮ ᱡᱚᱢ ᱫᱚ ᱵᱟᱭ ᱧᱟᱢᱟ᱾ ᱟᱨ ᱚᱱᱟ ᱵᱟᱭ ᱧᱟᱢ ᱞᱮᱠᱷᱟᱡ ᱩᱢ ᱥᱟᱶᱟᱜ, ᱢᱟᱱᱮ ᱵᱷᱟᱸᱰᱟᱱ ᱚᱡᱚᱜ ᱥᱮ ᱪᱮᱫ ᱞᱟᱝ ᱢᱮᱱᱟ, ᱠᱤᱨᱤᱭᱟᱹ ᱩᱢ ᱥᱟᱶᱟ ᱨᱮᱭᱟᱜ ᱟᱹᱭᱫᱟᱹᱨᱤ ᱫᱚ ᱵᱟᱭ ᱧᱟᱢᱟ᱾ ᱞᱟᱝ ᱢᱮᱱ ᱟᱠᱟᱫ ᱮᱱᱛᱮ ᱣᱟᱨᱞᱰ ᱨᱮ ᱥᱟᱱᱛᱟᱞ ᱫᱚᱠᱚ ᱥᱚᱨᱚᱥ ᱜᱮᱭᱟ᱾ ᱟᱨ ᱛᱤᱱᱟᱹᱜ ᱡᱟᱹᱛ ᱫᱚ ᱢᱮᱱᱟᱜ ᱠᱟᱱᱟ ᱥᱟᱱᱛᱟᱞᱟᱜ ᱯᱷᱟᱣᱩᱱᱰᱮᱥᱚᱱ, ᱚᱸᱰᱮ ᱠᱷᱚᱡ ᱜᱮᱠᱚ ᱩᱱᱠᱩ ᱫᱚᱠᱚ ᱥᱮᱱ ᱠᱟᱱᱟ ᱢᱟᱱᱣᱟ ᱡᱤᱭᱚᱱ ᱞᱟᱹᱜᱤᱫ᱾ ᱱᱚᱣᱟ ᱦᱚᱸ ᱢᱤᱫᱴᱤᱡ ᱜᱨᱩᱯ ᱠᱟᱱᱟ᱾ ᱮᱱᱛᱮ ᱜᱚᱡ ᱴᱟᱢᱟᱠ ᱡᱩᱫᱟᱹ ᱜᱮᱭᱟ, ᱮᱴᱟᱜ ᱡᱟᱹᱛ ᱥᱚᱸᱜᱮ ᱞᱟᱹᱲᱦᱟᱹᱭ ᱴᱟᱢᱟᱠ ᱡᱩᱫᱟᱹ ᱜᱮᱭᱟ, ᱥᱮᱸᱫᱽᱨᱟ ᱴᱟᱢᱟᱠ ᱡᱩᱫᱟᱹ ᱜᱮᱭᱟ, ᱫᱚᱝ ᱴᱟᱢᱟᱠ ᱡᱩᱫᱟᱹ ᱜᱮᱭᱟ, ᱞᱟᱜᱽᱲᱮ ᱴᱟᱢᱟᱠ ᱡᱩᱫᱟᱹ ᱜᱮᱭᱟ, ᱨᱤᱸᱡᱟᱹ ᱴᱟᱢᱟᱠ᱾ ᱡᱚᱦᱟᱨ ᱜᱮ᱾ ᱟᱵᱚ ᱵᱚᱱ ᱧᱮᱞ ᱮᱫᱟ ᱦᱮᱲᱮᱢ ᱟᱲᱟᱝ ᱴᱨᱟᱭᱵᱟᱞ ᱦᱤᱥᱴᱨᱤ ᱤᱭᱩᱴᱤᱭᱩᱵ ᱪᱮᱱᱮᱞ᱾ ᱟᱨ ᱛᱮᱦᱮᱧ ᱟᱵᱚ ᱵᱚᱱ ᱦᱮᱡ ᱟᱠᱟᱱᱟ ᱡᱮᱴᱩ ᱠᱤᱥᱠᱩ ᱴᱷᱮᱡ᱾ ᱟᱨ ᱱᱩᱭ ᱴᱷᱮᱱ ᱠᱷᱚᱱ ᱞᱟᱦᱟᱛᱮ ᱟᱵᱚ ᱵᱟᱯᱞᱟ ᱨᱮᱭᱟᱜ ᱜᱟᱯᱟᱞᱢᱟᱨᱟᱣ ᱟᱵᱚ ᱵᱚᱱ ᱟᱸᱡᱚᱢ ᱟᱠᱟᱫᱟ ᱩᱲᱤ ᱚᱨᱯᱟ᱾ ᱚᱱᱠᱟ ᱜᱮ ᱛᱮᱦᱮᱧ ᱟᱹᱱ ᱟᱹᱨᱤ ᱟᱨ ᱯᱟᱹᱨᱤᱥ᱾ ᱱᱚᱣᱟ ᱠᱚ ᱪᱮᱛᱟᱱ ᱨᱮ ᱪᱮᱫ ᱞᱮᱠᱟ ᱠᱟᱱᱟ, ᱛᱷᱚᱲᱟ ᱜᱟᱱ ᱞᱟᱹᱭ ᱛᱟᱵᱚᱱ ᱢᱮ᱾ ᱱᱚᱣᱟ ᱚᱠᱟᱴᱟᱜ ᱵᱚᱱ ᱢᱮᱱᱮᱫ ᱠᱟᱱ ᱯᱟᱹᱨᱤᱥ, ᱤᱧ ᱫᱚ ᱟᱨᱦᱚᱸ ᱟᱹᱲᱛᱤ ᱛᱤᱧ ᱞᱟᱹᱭ ᱡᱚᱥ ᱛᱟᱵᱚᱱᱟ᱾ ᱟᱛᱳ ᱪᱤᱝᱞᱤᱭᱟ, ᱛᱷᱟᱱᱟ ᱵᱮᱞᱟ, ᱟᱨ ᱯᱟᱹᱦᱤᱞ ᱫᱚ ᱛᱟᱦᱮᱸ ᱠᱟᱱᱟ ᱵᱷᱟᱜᱚᱞᱯᱩᱨ, ᱱᱤᱛᱚᱜ ᱫᱚ ᱵᱟᱸᱠᱟ ᱡᱤᱞᱟᱹ ᱨᱮ ᱛᱤᱧ ᱟᱥᱚᱞ ᱡᱚᱱᱚᱢ ᱚᱲᱟᱜ᱾ ᱱᱚᱛᱮ ᱫᱚ ᱱᱟᱞᱟ ᱱᱟᱞᱟ ᱛᱮ ᱱᱚᱛᱮ ᱜᱮᱞᱮ ᱜᱤᱨᱟᱹᱵᱟᱥ ᱤᱫᱤᱭᱮᱱᱟ᱾ ᱟᱫᱚ ᱱᱚᱜᱼᱚᱭ ᱱᱚᱣᱟ 12 ᱯᱟᱹᱨᱤᱥ ᱫᱚ ᱤᱧ ᱫᱚ ᱠᱟᱹᱴᱤᱡ ᱵᱤᱫᱟᱹᱞ ᱠᱷᱚᱡ ᱜᱤᱧ ᱟᱸᱡᱚᱢ ᱟᱠᱟᱫᱟ᱾ ᱟᱨ ᱠᱚ ᱢᱮᱱ ᱠᱟᱜᱼᱟ, ᱱᱩᱠᱩ 12 ᱯᱟᱹᱨᱤᱥ ᱫᱚ ᱱᱚᱜᱼᱚᱭ ᱱᱚᱣᱟ ᱠᱚ ᱦᱚᱲ ᱦᱚᱯᱚᱱᱟᱜ ᱟᱹᱱ ᱟᱹᱨᱤ, ᱡᱮᱞᱮᱠᱟ ᱞᱟᱝ ᱢᱮᱱᱟ, ᱯᱟᱹᱦᱤᱞ ᱫᱚ ᱦᱚᱲ ᱦᱚᱯᱚᱱ ᱥᱟᱱᱛᱟᱲ, ᱡᱷᱟᱲᱠᱷᱚᱸᱰ ᱨᱮᱫᱚ ᱥᱟᱱᱛᱟᱞ ᱦᱚᱯᱚᱱ ᱠᱚ᱾ ᱱᱚᱣᱟ ᱥᱟᱱᱛᱟᱞ ᱠᱟᱛᱷᱟ ᱴᱚᱴᱷᱟᱠᱤᱭᱟᱹ ᱦᱤᱥᱟᱹᱵ ᱛᱮ, ᱡᱮᱢᱚᱱ ᱡᱷᱟᱲᱠᱷᱚᱸᱰ ᱨᱮ ᱥᱟᱱᱛᱟᱞ, ᱤᱱᱟᱹ ᱠᱟᱛᱮ ᱟᱨᱦᱚᱸ ᱠᱚᱛᱮᱠ ᱫᱚᱵᱚᱱ ᱢᱮᱱᱫᱟ ᱥᱟᱱᱛᱟᱲ᱾ ᱩᱲᱤᱥᱥᱟ ᱠᱚ ᱥᱮᱫ ᱫᱚ ᱥᱟᱱᱛᱟᱲ ᱦᱚᱯᱚᱱ᱾ ᱥᱟᱱᱛᱟᱲ ᱦᱚᱸᱵᱚᱱ ᱨᱚᱲᱮᱫ ᱠᱟᱱᱟ᱾ ᱱᱚᱣᱟ ᱯᱮ ᱞᱮᱠᱟ ᱛᱮᱵᱚᱱ ᱨᱚᱲᱮᱫ ᱠᱟᱱᱟ᱾ ᱟᱫᱚ ᱚᱠᱟᱴᱟᱜ ᱠᱟᱱᱟ ᱚᱱᱟ ᱫᱚ ᱠᱚᱢᱮᱱᱴ ᱛᱟᱞᱟᱛᱮ ᱟᱯᱮ ᱜᱮ ᱵᱟᱲᱟᱭ ᱦᱚᱪᱚ ᱛᱟᱵᱚᱱ ᱯᱮ᱾ ᱟᱫᱚ ᱡᱟᱹᱛ ᱥᱚᱢᱟᱡᱽ ᱨᱮ ᱢᱮᱱᱟᱜ ᱥᱮ ᱦᱮᱱᱟᱜ, ᱢᱮᱱᱟᱜ ᱞᱟᱝ ᱢᱮᱱᱟ ᱥᱮ ᱦᱮᱱᱟᱜ ᱞᱟᱝ ᱢᱮᱱᱟ? ᱦᱮᱸ, ᱵᱟᱱᱟᱨ ᱜᱮ ᱤᱱᱟᱹ ᱠᱟᱛᱷᱟ ᱠᱟᱱ ᱜᱮᱭᱟ᱾ ᱟᱫᱚ ᱵᱟᱨᱭᱟ ᱛᱟᱦᱮᱱ ᱠᱷᱟᱡ ᱫᱚ ᱯᱟᱥᱮᱡ ᱱᱚᱣᱟ ᱨᱮ ᱛᱷᱚᱲᱟ ᱜᱟᱱ ᱫᱚ ᱪᱮᱛᱟᱱ ᱞᱟᱛᱟᱨ ᱧᱚᱜ ᱢᱮᱱᱟᱜ ᱜᱮᱭᱟ᱾ ᱢᱮᱱᱟᱜ ᱜᱮᱭᱟ᱾ ᱮᱱᱛᱮ ᱱᱚᱰᱮ ᱫᱚ ᱦᱮᱸᱭᱮᱫ ᱠᱟᱱᱟ, ᱦᱟᱸᱰᱮ ᱫᱚᱭ ᱢᱮᱱᱮᱫ ᱠᱟᱱᱟ᱾ ᱢᱮᱱᱮᱫ ᱠᱟᱱᱟ᱾ ᱟᱨ ᱱᱚᱰᱮ ᱫᱚᱭ ᱦᱮᱸᱭᱮᱫ ᱠᱟᱱᱟ ᱚᱱᱛᱚᱨ ᱛᱮ᱾ ᱟᱫᱚ ᱪᱮᱫ ᱠᱚᱪᱚᱝ ᱱᱟᱜ ᱢᱮᱱᱟᱜ ᱜᱮᱭᱟ ᱡᱟᱹᱱᱤᱡ᱾ ᱟᱫᱚ ᱱᱚᱣᱟ ᱟᱹᱱ ᱟᱹᱨᱤ, ᱟᱹᱱ ᱟᱨ ᱟᱹᱨᱤ, ᱟᱹᱱ ᱢᱟᱱᱮ ᱫᱚ ᱪᱮᱫ ᱠᱟᱱᱟ? ᱟᱹᱨᱤ ᱢᱟᱱᱮ ᱫᱚ ᱪᱮᱫ ᱠᱟᱱᱟ? ᱟᱹᱱ ᱫᱚ ᱚᱠᱟᱴᱟᱜ ᱫᱚ ᱥᱚᱝᱵᱤᱫᱷᱟᱱ ᱠᱚ ᱵᱮᱱᱟᱣ ᱠᱮᱫ, ᱟᱨ ᱚᱱᱟ ᱥᱚᱝᱵᱤᱫᱷᱟᱱ ᱨᱮᱭᱟᱜ ᱫᱚ ᱦᱩᱭᱱᱟ ᱟᱹᱨᱤ ᱨᱮᱭᱟᱜ ᱢᱚᱛᱞᱚᱵ ᱫᱚ ᱥᱤᱢᱟᱹᱱᱟ᱾ ᱟᱹᱱ ᱫᱚ ᱟᱡᱷᱱᱟᱨ ᱢᱮ ᱠᱟᱱᱟ᱾ ᱟᱫᱚ ᱚᱸᱰᱮ ᱥᱤᱢᱟᱹ ᱠᱚ ᱫᱚᱦᱚ ᱠᱟᱫᱟ, ᱩᱱᱤ ᱫᱚ ᱟᱞᱚᱢ ᱡᱚᱴᱮᱫᱮᱭᱟ᱾ ᱵᱟᱦᱚᱧᱦᱟᱨ ᱢᱮ ᱠᱟᱱᱟ, ᱟᱹᱱ ᱠᱚ ᱫᱚᱦᱚ ᱠᱟᱫᱟ, ᱩᱱᱤ ᱫᱚ ᱟᱞᱚᱢ ᱡᱚᱴᱮᱫᱟ᱾ ᱱᱚᱣᱟ ᱫᱚ ᱥᱤᱢᱟᱹ ᱠᱟᱱᱟ, ᱟᱹᱨᱤ ᱚᱠᱟᱴᱟᱜ ᱠᱟᱱᱟ᱾ ᱱᱤᱛᱚᱜ ᱫᱚ ᱞᱟᱝ ᱢᱮᱱᱟ ᱟᱹᱨᱤᱪᱟᱹᱞᱤ, ᱨᱩᱞ ᱮᱱᱰ ᱨᱮᱜᱩᱞᱮᱥᱚᱱ᱾ ᱚᱠᱟᱴᱟᱜ ᱫᱚ ᱟᱹᱱ ᱟᱹᱨᱤ ᱠᱚ ᱵᱟᱸᱫᱷᱟᱣ ᱟᱠᱟᱫ, ᱚᱱᱟ ᱠᱚ ᱪᱟᱞᱟᱣ ᱤᱫᱤᱭᱮᱫ ᱠᱟᱱ, ᱚᱱᱟ ᱠᱟᱱ ᱜᱮᱭᱟ ᱟᱹᱨᱤᱪᱟᱹᱞᱤ ᱫᱚ᱾ ᱱᱤᱛᱚᱜ ᱫᱚ ᱞᱮᱠ ᱟᱪᱟᱨ, ᱞᱮᱠ ᱟᱪᱟᱨ ᱫᱚ ᱚᱠᱟ ᱠᱚ ᱡᱟᱭᱜᱟ ᱨᱮ ᱪᱮᱫ ᱠᱚ ᱡᱟᱹᱨᱩᱲᱚᱜᱼᱟ? ᱟᱭᱢᱟ ᱞᱮᱠᱟᱱ ᱡᱟᱹᱨᱩᱲᱚᱜᱼᱟ ᱢᱮᱱᱟᱜᱼᱟ ᱞᱮᱠ ᱟᱪᱟᱨ᱾ ᱟᱨ ᱱᱤᱛᱚᱜ ᱫᱚᱠᱚ ᱢᱮᱱᱮᱫ ᱠᱟᱱᱟ, ᱚᱱᱟ ᱨᱮᱭᱟᱜ ᱞᱮᱠ ᱟᱪᱟᱨ ᱨᱮᱭᱟᱜ ᱵᱤᱪᱟᱹᱨ ᱫᱷᱟᱨᱟ, ᱵᱤᱪᱟᱹᱨ ᱫᱷᱟᱨᱟ ᱫᱚ ᱥᱚᱝᱵᱤᱫᱷᱟᱱ ᱨᱮ ᱫᱷᱟᱨᱟ ᱫᱚᱭ ᱨᱚᱲᱮᱫ ᱠᱟᱱ, ᱫᱷᱟᱨᱟ ᱫᱚᱭ ᱨᱚᱲᱮᱫ ᱠᱟᱱ᱾ ᱟᱨ ᱟᱵᱚᱣᱟᱜ ᱦᱚᱸ ᱫᱷᱟᱨᱟ ᱫᱚ ᱢᱤᱫᱴᱮᱱ ᱠᱟᱱᱟ᱾ ᱫᱷᱟᱨᱟ ᱫᱚ ᱚᱱᱟ ᱠᱟᱱᱟ, ᱚᱠᱟ ᱫᱚ ᱪᱟᱞᱟᱜ ᱠᱟᱱ, ᱪᱟᱞᱟᱣ ᱤᱫᱤᱜ ᱠᱟᱱ᱾ ᱪᱟᱞᱟᱣ ᱤᱫᱤᱜ ᱠᱟᱱ᱾ ᱟᱫᱚ ᱚᱱᱟ ᱫᱚ ᱫᱷᱟᱨᱟ ᱵᱚᱱ ᱢᱮᱛᱟᱜᱼᱟ᱾ ᱫᱷᱟᱨᱟ ᱫᱚ ᱪᱮᱫ ᱞᱮᱠᱟ ᱞᱟᱝ ᱢᱮᱱᱟ? ᱟᱢ ᱫᱚ ᱟᱡᱷᱱᱟᱨ ᱢᱮᱱᱮᱢ ᱡᱚᱴᱮᱫ ᱠᱮᱫᱮᱭᱟ ᱟᱨ ᱢᱤᱫᱴᱮᱡ ᱫᱚ ᱟᱢ ᱦᱤᱞᱤᱢ ᱡᱚᱴᱮᱫ ᱠᱮᱫᱮᱭᱟ, ᱟᱫᱚ ᱱᱚᱣᱟ ᱨᱮᱭᱟᱜ ᱵᱟᱨᱟᱵᱟᱨᱤ ᱦᱩᱭᱩᱜᱼᱟ ᱥᱮ ᱵᱟᱝ? ᱱᱚᱣᱟ ᱫᱚ ᱫᱷᱟᱨᱟ ᱠᱟᱱᱟ, ᱚᱱᱟ ᱤᱭᱟᱹ ᱨᱮᱭᱟᱜ᱾ ᱱᱚᱣᱟ ᱨᱮᱭᱟᱜ ᱫᱚ ᱵᱟᱛᱚᱞ ᱜᱮᱭᱟ, ᱱᱚᱣᱟ ᱨᱮᱭᱟᱜ ᱫᱚ ᱢᱟᱱᱮ ᱠᱚᱱᱥᱤᱰᱟᱨ ᱞᱮᱠᱟᱱᱟᱜ ᱠᱟᱱᱟ᱾ ᱟᱫᱚ ᱫᱷᱟᱨᱟ ᱠᱚ ᱨᱮᱭᱟᱜ ᱜᱩᱨᱩᱯ ᱵᱷᱟᱜᱽ ᱦᱟᱹᱴᱤᱧ ᱫᱚ ᱞᱟᱛᱟᱨ ᱠᱚᱞᱚᱢ ᱨᱮ ᱚᱞ ᱟᱠᱟᱱ ᱞᱮᱠᱟ᱾ ᱟᱫᱚ ᱱᱚᱜᱼᱚᱭ ᱱᱚᱣᱟ ᱱᱤᱛᱟᱞᱟ ᱢᱮᱱᱠᱷᱟᱱ ᱟᱭᱢᱟ ᱦᱚᱲ ᱫᱚᱠᱚ ᱢᱮᱱᱟ, ᱟᱹᱨᱤᱪᱟᱹᱞᱤ ᱫᱚ ᱛᱤᱱᱟᱹᱜᱼᱟ? ᱟᱫᱚ ᱟᱹᱨᱤᱪᱟᱹᱞᱤ ᱛᱤᱱᱟᱹᱜ ᱢᱮᱱᱟᱜ ᱫᱚ ᱚᱠᱚᱭ ᱜᱮ ᱵᱟᱠᱚ ᱞᱟᱹᱭ᱾ ᱤᱧ ᱫᱚ ᱢᱟᱱ ᱞᱤᱭᱟ ᱚᱠᱚᱭ ᱴᱷᱮᱱ ᱤᱧ ᱵᱟᱠᱷᱮᱲ ᱠᱟᱱᱟ, ᱟᱫᱚ ᱪᱮᱫ ᱠᱚᱧ ᱵᱟᱠᱷᱮᱲᱟ ᱚᱱᱟ ᱫᱚ ᱮᱱᱛᱮᱫ ᱤᱧ ᱢᱟ ᱚᱞ ᱢᱟ ᱵᱟᱹᱱᱩᱜ ᱛᱮᱦᱮᱧ ᱦᱟᱹᱵᱤᱡ᱾ ᱟᱫᱚ ᱦᱩᱭ ᱫᱟᱲᱮᱭᱟᱜᱼᱟ 50ᱴᱤ ᱦᱚᱸ ᱣᱟᱨᱰ ᱦᱚᱸᱧ ᱨᱚᱲ ᱫᱟᱲᱮᱭᱟᱜᱼᱟ, 75 ᱦᱚᱸᱧ ᱨᱚᱲ ᱫᱟᱲᱮᱭᱟᱜᱼᱟ, 100 ᱦᱚᱸ ᱵᱟᱝ, ᱛᱤᱥ ᱨᱮᱦᱚᱸᱧ ᱪᱟᱵᱟ ᱫᱟᱲᱮᱭᱟᱜᱼᱟ᱾ ᱟᱫᱚ ᱚᱱᱟ ᱞᱮᱠᱟᱜᱮ ᱱᱚᱣᱟ ᱫᱚ ᱛᱤᱱᱟᱹᱜ ᱢᱮᱱᱟᱜᱼᱟ ᱚᱱᱟ ᱫᱚ ᱵᱟᱝ, ᱟᱨ ᱟᱫᱚ ᱟᱢᱫᱟᱡ ᱛᱮᱫᱚ ᱵᱟᱝ, ᱚᱠᱚᱭ ᱜᱩᱨᱩ ᱠᱚᱠᱚ ᱞᱟᱹᱭ ᱠᱟᱣᱫᱤᱧ, ᱯᱩᱨᱠᱷᱟᱹ ᱠᱚᱠᱚ ᱞᱟᱹᱭ ᱠᱟᱣᱫᱤᱧ, ᱚᱱᱟᱜᱮ ᱟᱹᱨᱤᱪᱟᱹᱞᱤ ᱨᱮᱭᱟᱜ ᱜᱩᱨᱩᱯ ᱦᱟᱹᱴᱤᱧ ᱫᱚ ᱮᱛᱚᱦᱚᱵ ᱨᱮᱫᱚ, ᱮᱠ ᱨᱮᱫᱚ ᱦᱩᱭᱩᱜ ᱠᱟᱱᱟ ᱯᱟᱹᱦᱤᱞ ᱫᱚ ᱱᱟᱛᱟ ᱥᱩᱛᱟᱹᱢ, ᱚᱠᱟ ᱫᱚ ᱨᱤᱞᱮᱥᱚᱱ᱾ ᱱᱟᱛᱟ ᱥᱩᱛᱟᱹᱢ ᱵᱟᱝᱠᱷᱟᱡ ᱡᱮᱞᱮᱠᱟ ᱟᱵᱮᱱ ᱵᱮᱱ ᱦᱮᱡ ᱮᱱᱟ, ᱞᱟᱦᱟ ᱨᱮᱫᱚ ᱟᱹᱞᱤᱧ ᱫᱚ ᱱᱟᱛᱟ ᱵᱚᱱ ᱥᱟᱵ ᱠᱮᱫᱟ, ᱪᱮᱫ ᱞᱮᱠᱟ ᱵᱚᱱ ᱜᱟᱞᱢᱟᱨᱟᱣᱟ᱾ ᱟᱫᱚ ᱚᱱᱟ ᱤᱭᱟᱹᱛᱮ ᱞᱟᱦᱟ ᱨᱮᱫᱚ ᱱᱚᱣᱟ ᱫᱚ ᱱᱟᱛᱟ ᱥᱩᱛᱟᱹᱢ ᱠᱚ ᱵᱟᱸᱫᱷᱟᱣ ᱠᱮᱫᱟ, ᱟᱨ ᱚᱱᱟ ᱨᱮᱭᱟᱜ ᱟᱹᱱ ᱟᱹᱨᱤ ᱫᱚ ᱱᱩᱭ ᱫᱚᱭ ᱱᱟᱱᱟ ᱠᱟᱱᱟ, ᱱᱩᱭ ᱫᱚᱭ ᱠᱩᱢᱟᱹᱝ ᱠᱟᱱᱟ, ᱱᱩᱭ ᱫᱚᱭ ᱫᱤᱫᱤ ᱠᱟᱱᱟ, ᱱᱩᱭ ᱫᱚᱭ ᱛᱮᱧᱟᱝ ᱠᱟᱱᱟ, ᱱᱩᱭ ᱫᱚᱭ ᱵᱟᱵᱟ ᱠᱟᱱᱟ, ᱱᱩᱭ ᱫᱚᱭ ᱜᱚᱜᱚ ᱠᱟᱱᱟ, ᱱᱩᱭ ᱫᱚᱭ ᱢᱟᱢᱟ ᱠᱟᱱᱟ, ᱱᱩᱭ ᱫᱚᱭ ᱢᱟᱢᱤ ᱠᱟᱱᱟ, ᱪᱮᱫ ᱠᱚᱪᱚᱝ ᱚᱱᱠᱟᱱᱟᱜ ᱠᱮᱫᱟ᱾ ᱱᱩᱭ ᱫᱚ ᱯᱷᱩᱞ ᱠᱚᱲᱟ, ᱱᱩᱭ ᱫᱚ ᱯᱷᱩᱞ ᱠᱩᱲᱤ, ᱥᱮ ᱦᱤᱨᱳᱭᱤᱱ ᱠᱚᱲᱟ, ᱦᱤᱨᱳᱭᱤᱱ, ᱞᱟᱸᱫᱟ ᱥᱟᱹᱜᱟᱹᱭ, ᱫᱟᱫᱟ ᱠᱟᱱᱟᱭ, ᱦᱤᱞᱤ ᱠᱟᱱᱟ, ᱟᱭᱢᱟ ᱰᱷᱮᱨ ᱢᱮᱱᱟᱜᱼᱟ᱾ ᱚᱱᱟ ᱱᱟᱛᱟ ᱞᱟᱝ ᱥᱟᱵ ᱞᱮᱠᱷᱟᱡ ᱟᱹᱰᱤ ᱟᱭᱢᱟ ᱰᱷᱮᱨ ᱢᱮᱱᱟᱜᱼᱟ, ᱡᱟᱭ ᱠᱚᱨᱟᱲ ᱠᱚ ᱦᱟᱹᱵᱤᱡ ᱞᱟᱝ ᱥᱟᱵ ᱫᱟᱲᱮᱭᱟᱜᱼᱟ᱾ ᱟᱫᱚ ᱯᱟᱹᱦᱤᱞ ᱫᱚ ᱱᱟᱛᱟ ᱥᱩᱛᱟᱹᱢ, ᱫᱚᱥᱟᱨᱟᱜ ᱫᱚ ᱦᱩᱭᱩᱜ ᱠᱟᱱᱟ ᱱᱟᱛᱟ ᱥᱩᱛᱟᱹᱢ ᱠᱟᱛᱮ ᱵᱟᱫ ᱫᱚ ᱰᱚᱵᱚᱜ ᱡᱚᱦᱟᱨ᱾ ᱱᱚᱣᱟ ᱦᱚᱸ ᱢᱤᱫᱴᱮᱡ ᱢᱟᱨᱟᱝ ᱟᱹᱨᱤᱪᱟᱹᱞᱤ ᱠᱟᱱᱟ᱾ ᱱᱟᱛᱟ ᱥᱩᱛᱟᱹᱢ ᱦᱚᱸ ᱟᱹᱨᱤᱪᱟᱹᱞᱤ ᱠᱟᱱᱟ᱾ ᱮᱱᱛᱮ ᱟᱹᱨᱤᱪᱟᱹᱞᱤ ᱨᱮ ᱵᱟᱝ ᱦᱩᱭᱩᱜ ᱠᱷᱟᱡ ᱚᱠᱚᱭᱴᱟᱜ ᱮᱢ ᱱᱟᱱᱟᱣᱮᱭᱟ, ᱚᱠᱚᱭᱴᱟᱜ ᱮᱢ ᱠᱩᱢᱟᱹᱝᱮᱭᱟ, ᱚᱠᱚᱭᱴᱟᱜ ᱫᱚᱢ ᱮᱱᱛᱮᱫ ᱥᱟᱢᱱᱮ ᱨᱮᱢ ᱧᱟᱢ ᱠᱮᱫᱮ ᱠᱷᱟᱡ ᱩᱱᱤ ᱛᱚ ᱵᱟᱢ ᱦᱚᱦᱚ ᱫᱟᱲᱮᱭᱟᱭᱟ᱾ ᱮᱭ᱾ ᱦᱮᱸ᱾ ᱚᱱᱠᱟ ᱠᱟᱛᱮ ᱫᱚ ᱟᱵᱚᱣᱟᱜ ᱫᱚ ᱵᱟᱝ ᱠᱟᱱᱟ᱾ ᱟᱫᱚ ᱰᱚᱵᱚᱜ ᱡᱚᱦᱟᱨ ᱠᱟᱛᱷᱟ ᱦᱚᱸ ᱱᱤᱛᱚᱜ ᱫᱚ ᱚᱱᱟ ᱦᱚᱸ ᱢᱤᱫᱴᱮᱡ ᱜᱨᱩᱯ ᱢᱮᱱᱟᱜᱼᱟ᱾ ᱰᱚᱵᱚᱜ ᱡᱚᱦᱟᱨ ᱪᱮᱫᱠᱟ ᱰᱚᱵᱚᱜ ᱢᱮᱱᱟᱜᱼᱟ, ᱡᱚᱦᱟᱨ ᱢᱮᱱᱟᱜᱼᱟ, ᱵᱮᱣᱦᱟᱨ ᱢᱮᱱᱟᱜᱼᱟ, ᱵᱟᱞᱟᱭᱟ ᱵᱟᱞᱟᱭᱟ ᱠᱚᱲᱟ ᱠᱚᱲᱟ ᱠᱤᱱ ᱡᱩᱫᱟᱹ ᱜᱮᱭᱟ, ᱵᱟᱞᱟᱭᱟ ᱠᱩᱲᱤ ᱠᱩᱲᱤ ᱠᱤᱱ ᱡᱩᱫᱟᱹ ᱜᱮᱭᱟ, ᱵᱟᱞᱟᱭᱟ ᱠᱚᱲᱟ ᱵᱟᱞᱟᱭᱟ ᱠᱩᱲᱤ ᱠᱤᱱ ᱡᱩᱫᱟᱹ ᱜᱮᱭᱟ᱾ ᱱᱚᱜᱼᱚᱭ ᱱᱚᱝᱠᱟᱱᱟᱜ ᱮᱱᱛᱮ ᱚᱱᱟ ᱫᱚ ᱜᱨᱩᱯ ᱨᱮ ᱢᱮᱱᱟᱜᱼᱟ᱾ ᱚᱱᱟ ᱫᱚ ᱜᱨᱩᱯ ᱞᱮᱠᱟᱛᱮ᱾ ᱜᱨᱩᱯ ᱞᱮᱠᱟᱛᱮ᱾ ᱤᱱᱟᱹ ᱠᱟᱛᱮ ᱡᱟᱹᱛ ᱯᱟᱹᱨᱤᱥ ᱦᱚᱸ ᱢᱤᱫᱴᱮᱡ ᱟᱹᱨᱤᱪᱟᱹᱞᱤ ᱠᱟᱱ ᱜᱮᱭᱟ᱾ ᱚᱱᱟ ᱢᱤᱫᱴᱮᱡ ᱡᱟᱹᱛ ᱨᱮ ᱢᱤᱫᱴᱮᱡ ᱯᱟᱹᱨᱤᱥ, ᱠᱚᱭᱴᱟ ᱯᱟᱹᱨᱤᱥ ᱢᱮᱱᱟᱜᱼᱟ, ᱱᱚᱣᱟ ᱜᱨᱩᱯ ᱠᱟᱱ ᱜᱮᱭᱟ᱾ ᱤᱱᱟᱹ ᱠᱟᱛᱮ ᱫᱚ ᱦᱩᱭᱩᱜ ᱠᱟᱱᱟ ᱱᱟᱨᱛᱟ ᱪᱷᱟᱹᱴᱭᱟᱹᱨ᱾ ᱱᱟᱨᱛᱟ ᱪᱷᱟᱹᱴᱭᱟᱹᱨ, ᱜᱤᱫᱽᱨᱟᱹᱭ ᱡᱚᱱᱚᱢ ᱮᱱ ᱠᱷᱟᱡ ᱩᱱᱤᱭᱟᱜ ᱱᱟᱨᱛᱟ ᱨᱮ ᱪᱮᱫ ᱠᱚ ᱡᱟᱹᱨᱩᱲᱟ, ᱤᱱᱟᱹ ᱠᱟᱛᱮ ᱪᱟᱪᱳ ᱪᱷᱟᱹᱴᱭᱟᱹᱨ ᱨᱮ ᱪᱮᱫ ᱠᱚ ᱡᱟᱹᱨᱩᱲᱟ, ᱟᱭᱢᱟᱱᱟᱜ ᱱᱚᱝᱠᱟ ᱢᱮᱱᱟᱜᱼᱟ᱾ ᱡᱮᱞᱮᱠᱟ ᱱᱤᱛᱚᱜ ᱫᱚ ᱱᱟᱨᱛᱟ ᱞᱟᱝ ᱢᱮᱱ ᱞᱮᱠᱷᱟᱡ ᱧᱩᱛᱩᱢ ᱡᱤᱣᱚᱫᱮ᱾ ᱪᱷᱟᱹᱴᱭᱟᱹᱨ ᱡᱤᱱᱤᱥ ᱫᱚ ᱪᱮᱫ ᱠᱚ ᱢᱮᱛᱟᱜ ᱠᱟᱱᱟ? ᱵᱟᱭ ᱪᱟᱪᱳ ᱪᱷᱟᱹᱴᱭᱟᱹᱨ ᱞᱮᱱᱠᱷᱟᱡ ᱩᱱᱤ ᱦᱟᱯᱲᱟᱢ ᱠᱚᱣᱟᱜ ᱵᱚᱸᱜᱟ ᱥᱳᱲᱮ ᱡᱚᱢ ᱫᱚ ᱵᱟᱭ ᱧᱟᱢᱟ, ᱟᱨ ᱚᱱᱟ ᱵᱟᱭ ᱧᱟᱢ ᱞᱮᱠᱷᱟᱡ ᱩᱢ ᱥᱟᱶᱟᱜ, ᱢᱟᱱᱮ ᱵᱷᱟᱸᱰᱟᱱ ᱚᱪᱚᱜ ᱥᱮ ᱪᱮᱫ ᱞᱟᱝ ᱢᱮᱱᱟ, ᱠᱤᱨᱤᱭᱟᱹ, ᱩᱢ ᱥᱟᱶᱟᱜ ᱨᱮᱭᱟᱜ ᱟᱹᱭᱫᱟᱹᱨᱤ ᱫᱚ ᱵᱟᱭ ᱧᱟᱢ ᱫᱟᱲᱮᱭᱟᱜᱼᱟ᱾ ᱱᱟᱨᱛᱟ ᱪᱷᱟᱹᱴᱭᱟᱹᱨ, ᱤᱱᱟᱹ ᱠᱟᱛᱮ ᱦᱩᱭᱩᱜ ᱠᱟᱱᱟ ᱵᱟᱯᱞᱟ ᱵᱤᱦᱟᱹ᱾ ᱵᱟᱯᱞᱟ ᱵᱤᱦᱟᱹ ᱨᱮᱦᱚᱸ ᱟᱭᱢᱟ ᱰᱷᱮᱨ ᱢᱤᱫᱴᱟᱝ, ᱚᱱᱟ ᱫᱚ ᱢᱤᱫᱴᱮᱱ ᱜᱨᱩᱯ ᱢᱮᱱᱟᱜᱼᱟ, ᱧᱮᱯᱮᱞ ᱠᱷᱚᱡ ᱮᱦᱚᱵ ᱠᱟᱛᱮ ᱦᱟᱱᱮ ᱡᱟᱸᱜᱟ ᱟᱹᱵᱩᱠ ᱦᱟᱹᱵᱤᱡ ᱢᱮᱱᱟᱜᱼᱟ, ᱞᱟᱥᱴ ᱨᱮ ᱜᱤᱰᱤ ᱪᱩᱢᱟᱹᱲᱟ, ᱚᱸᱰᱮ ᱪᱮᱫ ᱠᱚᱪᱚ᱾ ᱦᱮᱸ, ᱱᱚᱣᱟ ᱫᱚ ᱚᱱᱟ ᱞᱟᱦᱟ ᱨᱮᱞᱟᱝ ᱨᱚᱲ ᱠᱮᱫ᱾ ᱱᱚᱣᱟ ᱦᱚᱸ ᱜᱨᱩᱯ ᱠᱟᱱᱟ᱾ ᱱᱤᱛᱚᱜ ᱫᱚ ᱦᱩᱭᱩᱜ ᱠᱟᱱᱟ ᱮᱱᱮᱡ ᱥᱮᱨᱮᱧ᱾ ᱮᱱᱮᱡ ᱥᱮᱨᱮᱧ ᱦᱚᱸ ᱢᱤᱫᱴᱮᱡ ᱮᱱᱮᱡ ᱠᱟᱱᱟ, ᱪᱮᱫ ᱠᱚ ᱟᱭᱢᱟ ᱜᱨᱩᱯ ᱢᱮᱱᱟᱜᱼᱟ, ᱫᱚᱝ ᱢᱮᱱᱟᱜᱼᱟ, ᱞᱟᱜᱽᱲᱮ ᱢᱮᱱᱟᱜᱼᱟ, ᱵᱟᱦᱟ ᱢᱮᱱᱟᱜᱼᱟ, ᱜᱩᱨᱩᱣᱟᱨᱤ ᱢᱮᱱᱟᱜᱼᱟ, ᱪᱮᱫ ᱠᱚᱪᱚ ᱚᱱᱠᱟᱱᱟᱜ᱾ ᱢᱮᱱᱠᱷᱟᱱ ᱟᱨᱦᱚᱸ ᱱᱤᱛ ᱱᱚᱰᱮ ᱛᱷᱚᱲᱟᱧ ᱠᱩᱞᱤᱭᱟᱜ ᱠᱟᱱᱟ, ᱥᱮ ᱵᱟᱝ ᱢᱮᱱ ᱞᱮᱠᱷᱟᱡ ᱵᱟᱝ ᱡᱩᱛᱩᱜ ᱠᱟᱱᱟ᱾ ᱱᱤᱛ ᱠᱟᱛᱮᱫ ᱢᱟ ᱮᱱᱮᱡ ᱢᱟᱠᱚ ᱮᱱᱮᱡ ᱠᱟᱱ ᱜᱮᱭᱟ, ᱢᱮᱱᱠᱷᱟᱱ ᱦᱟᱸᱰᱮ ᱡᱩᱫᱤ ᱫᱚᱝ ᱥᱮᱨᱮᱧᱚᱜ ᱠᱟᱱ ᱠᱷᱟᱡ, ᱚᱱᱟ ᱫᱚᱝ ᱨᱮᱭᱟᱜ ᱮᱱᱮᱡ ᱥᱮ ᱚᱱᱟ ᱦᱤᱞᱟᱹᱣ ᱛᱮᱫ ᱫᱚ ᱵᱟᱹᱱᱩᱜᱼᱟ᱾ ᱢᱤᱫ ᱠᱟᱛᱷᱟ ᱛᱮ ᱢᱮᱱ ᱞᱮᱠᱷᱟᱡ, ᱯᱟᱥᱮᱡ ᱢᱤᱫ ᱵᱟᱨ ᱚᱰᱤᱭᱮᱱᱥ ᱠᱚ ᱟᱹᱲᱤᱥᱚᱜᱼᱟ ᱥᱮ ᱠᱚ ᱨᱟᱸᱜᱟᱜᱼᱟ᱾ ᱚᱱᱟ ᱢᱟᱜ ᱢᱮᱨᱚᱢ ᱪᱮᱫ ᱞᱮᱠᱟ ᱟᱹᱣᱲᱤ ᱠᱚ ᱯᱷᱟᱸᱫᱟ ᱵᱟᱲᱟᱭᱟ, ᱴᱷᱤᱠ ᱚᱱᱮ ᱚᱱᱠᱟ ᱞᱮᱠᱟ᱾ ᱟᱫᱚ ᱱᱚᱣᱟ ᱫᱚ ᱚᱱᱟ ᱟᱹᱱ ᱟᱹᱨᱤ ᱵᱚᱱ ᱠᱟᱬᱜᱚᱭᱮᱫ ᱠᱟᱱ ᱞᱮᱠᱟ ᱜᱮ᱾ ᱠᱟᱬᱜᱚᱭᱮᱫ ᱠᱟᱱ ᱞᱮᱠᱟ ᱫᱚ ᱵᱟᱝ, ᱯᱩᱨᱟᱹ ᱠᱟᱬᱜᱚᱜ ᱠᱟᱱᱟ᱾ ᱟᱨ ᱚᱱᱟ ᱨᱮᱭᱟᱜ ᱢᱚᱛᱞᱚᱵ ᱛᱮᱫ ᱫᱚ ᱟᱢᱟᱜ ᱡᱟᱹᱛ, ᱦᱮᱸ? ᱡᱟᱹᱛ ᱫᱚ ᱥᱟᱱᱛᱟᱲ ᱠᱟᱱᱟᱢ ᱛᱚ, ᱟᱫᱚ ᱥᱟᱱᱛᱟᱲ ᱦᱚᱸ ᱢᱤᱫᱴᱮᱡ ᱦᱚᱲᱢᱚ ᱠᱟᱱᱟᱭ, ᱡᱟᱹᱛ ᱫᱚ ᱢᱤᱫᱴᱮᱡ ᱦᱚᱲᱢᱚ, ᱟᱢ ᱤᱧ ᱞᱮᱠᱟ ᱦᱚᱲᱢᱚ᱾ ᱟᱢ ᱡᱮᱞᱮᱠᱟ ᱡᱚᱢ ᱡᱟᱹᱨᱩᱲᱟᱢ ᱠᱟᱱᱟ, ᱫᱟᱠᱟ ᱯᱤᱴᱷᱟᱹ ᱠᱚ ᱡᱟᱹᱨᱩᱲᱟᱢ ᱠᱟᱱᱟ, ᱚᱱᱠᱟᱜᱮ ᱡᱟᱹᱛ ᱦᱚᱸ ᱡᱚᱢ ᱡᱟᱹᱨᱩᱲᱟᱭᱟ᱾ ᱟᱫᱚ ᱡᱚᱢ ᱡᱟᱹᱨᱩᱲᱟᱭ ᱠᱟᱱ ᱠᱷᱟᱡ, ᱟᱢᱟᱜ ᱫᱚ ᱪᱮᱫ ᱞᱮᱠᱟ ᱦᱚᱲᱢᱚ ᱵᱟᱧᱪᱟᱣ ᱞᱟᱹᱜᱤᱫ ᱯᱤᱴᱷᱟᱹ ᱠᱚ ᱡᱟᱹᱨᱩᱲᱟᱢ ᱠᱟᱱᱟ, ᱫᱟᱠᱟ ᱠᱚ ᱡᱟᱹᱨᱩᱲᱟᱢ ᱠᱟᱱᱟ, ᱡᱩᱥ ᱠᱚ ᱡᱟᱹᱨᱩᱲᱟᱢ ᱠᱟᱱᱟ, ᱪᱮᱫ ᱠᱚ ᱪᱚᱝ᱾ ᱟᱫᱚ ᱚᱱᱠᱟ ᱜᱮ ᱡᱟᱹᱛ ᱫᱚ ᱪᱮᱫ ᱡᱟᱹᱨᱩᱲᱟᱭᱟ? ᱛᱟᱦᱞᱮ ᱰᱚᱵᱚᱜ ᱡᱚᱦᱟᱨ, ᱠᱟᱞᱪᱟᱨ ᱡᱟᱹᱨᱩᱲᱟᱭᱟ, ᱰᱚᱵᱚᱜ ᱡᱚᱦᱟᱨ ᱡᱟᱹᱨᱩᱲᱟᱭᱟ, ᱨᱚᱲ ᱞᱟᱸᱫᱟ ᱡᱟᱹᱨᱩᱲᱟᱭᱟ, ᱮᱱᱮᱡ ᱥᱮᱨᱮᱧ ᱡᱟᱹᱨᱩᱲᱟᱭᱟ, ᱨᱩ ᱨᱟᱦᱟ ᱡᱟᱹᱨᱩᱲᱟᱭᱟ, ᱛᱚᱵᱮ ᱱᱤᱛᱚᱜ ᱟᱢᱨᱮᱱ ᱡᱟᱹᱛ ᱫᱚᱭ ᱵᱟᱧᱪᱟᱜ ᱠᱟᱱᱟ᱾ ᱛᱟᱨ ᱢᱟᱱᱮ ᱚᱠᱚᱭ ᱚᱱᱟ ᱡᱟᱹᱛ ᱠᱚ ᱵᱷᱟᱸᱜᱚᱴᱮᱫ ᱠᱟᱱ ᱫᱚ ᱩᱱᱤ ᱫᱚ ᱠᱚ, ᱢᱟᱱᱮ ᱠᱚ ᱚᱨ ᱩᱰᱩᱝ ᱮᱫᱮ ᱠᱟᱱᱟ, ᱜᱚᱡᱮ ᱠᱟᱱᱟ ᱠᱚ᱾ ᱤᱧᱟᱹᱜ ᱫᱚ ᱱᱚᱣᱟ ᱯᱟᱥᱮᱡ ᱵᱷᱩᱞ ᱧᱚᱜ ᱤᱧ ᱨᱚᱲ ᱠᱮᱜᱼᱟ, ᱜᱚᱡᱮ ᱠᱟᱱᱟ ᱠᱚ, ᱢᱟᱱᱮ ᱩᱱᱤ ᱢᱟᱹᱣᱰᱟᱹᱜ ᱠᱟᱱ ᱠᱷᱟᱡ ᱪᱮᱫ ᱞᱟᱝ ᱢᱮᱱᱟ? ᱮᱱᱛᱮᱫ ᱚᱱᱟ ᱦᱚᱸ ᱢᱤᱫᱴᱮᱡ ᱦᱤᱸᱥ ᱠᱟᱱᱟ ᱛᱷᱚ᱾ ᱦᱤᱸᱥ ᱠᱟᱱᱟ ᱛᱷᱚ᱾ ᱩᱱᱤ ᱡᱩᱫᱤ ᱡᱚᱢ ᱵᱟᱢ ᱮᱢᱟᱭ ᱠᱷᱟᱡ ᱜᱚᱡᱮ ᱥᱮᱫ ᱵᱟᱢ ᱜᱚᱴᱟᱭᱮᱫ ᱠᱟᱱᱟ᱾ ᱟᱫᱚ ᱛᱮᱦᱮᱧ ᱩᱱᱤ ᱨᱟᱹᱥᱠᱟᱹ ᱨᱮᱭᱟᱜ ᱫᱚᱝ ᱡᱟᱭᱜᱟ ᱨᱮ ᱪᱮᱫ ᱠᱚᱪᱚᱢ ᱪᱤᱠᱟᱹᱭᱟ, ᱞᱟᱜᱽᱬᱮ ᱡᱟᱭᱜᱟ ᱨᱮ ᱪᱮᱫ ᱠᱚᱪᱚᱢ, ᱜᱩᱞᱣᱟᱹᱨᱤ ᱡᱟᱭᱜᱟ ᱨᱮ ᱪᱮᱫ ᱠᱚᱪᱚᱢ, ᱵᱟᱦᱟ ᱡᱟᱭᱜᱟ ᱨᱮ᱾ ᱱᱚᱣᱟ ᱠᱟᱛᱷᱟ ᱨᱮᱜᱮ ᱱᱟᱦᱟᱜ ᱤᱧ ᱦᱤᱡᱩᱜ ᱠᱟᱱᱟ᱾ ᱡᱮᱞᱮᱠᱟ ᱢᱤᱫ ᱵᱟᱨ ᱴᱚᱴᱷᱟ ᱠᱚᱨᱮ ᱱᱚᱜᱼᱚ ᱱᱚᱣᱟ ᱰᱚᱵᱚᱜ ᱡᱚᱦᱟᱨ, ᱢᱤᱫ ᱜᱷᱟᱹᱲᱤ ᱞᱟᱦᱟ ᱜᱮᱞᱟᱝ ᱜᱟᱞᱢᱟᱨᱟᱣ ᱠᱮᱫᱟ᱾ ᱱᱚᱣᱟ ᱰᱚᱵᱚᱜ ᱡᱚᱦᱟᱨ ᱦᱚᱸ ᱵᱟᱝ ᱧᱮᱞᱚᱜᱚᱜᱼᱟ᱾ ᱟᱨ ᱥᱮ ᱛᱷᱚᱲᱟ ᱜᱟᱱ ᱡᱩᱫᱟᱹ ᱢᱟᱪᱷᱟ ᱧᱮᱞᱚᱜᱼᱟ᱾ ᱵᱟᱹᱧ ᱢᱮᱱ ᱫᱟᱲᱮᱭᱟᱜᱼᱟ ᱱᱚᱣᱟ ᱫᱚ ᱪᱮᱫ ᱞᱮᱠᱟᱛᱮ ᱡᱩᱫᱟᱹ ᱥᱮ ᱪᱮᱫᱟᱜ ᱪᱟᱵᱟᱜ ᱠᱟᱱᱟ, ᱱᱚᱣᱟ ᱫᱚ ᱚᱦᱚᱧ ᱢᱮᱱ ᱠᱮᱭᱟ᱾ ᱟᱨ ᱱᱚᱣᱟ ᱨᱮᱭᱟᱜ ᱨᱮᱸᱜᱮᱡ ᱛᱮᱫ ᱫᱚ ᱡᱟᱹᱨᱩᱲ ᱱᱚᱰᱮ ᱱᱚᱜᱼᱚᱭ ᱱᱤᱛ ᱡᱟᱦᱟᱸᱴᱟᱜ ᱢᱟᱱᱮ ᱟᱫᱚ ᱱᱚᱰᱮ ᱢᱮᱱ ᱠᱮᱫ ᱡᱩᱫᱟᱹ ᱧᱚᱜ ᱧᱮᱞᱚᱜ ᱠᱟᱱᱟ᱾ ᱟᱫᱚ ᱢᱤᱫᱴᱮᱡ ᱠᱟᱹᱦᱩ ᱫᱚᱭ ᱢᱮᱱ ᱠᱟᱜᱼᱟ, ᱤᱧ ᱦᱚᱧ ᱦᱮᱸᱫᱮ ᱜᱮᱭᱟ, ᱢᱟᱨᱟᱜ ᱦᱚᱸᱠᱚ ᱦᱮᱸᱫᱮ ᱜᱮᱭᱟ᱾ ᱟᱫᱚ ᱩᱱᱤ ᱠᱟᱹᱦᱩ ᱫᱚ ᱪᱮᱫ ᱢᱟᱨᱟᱜ ᱯᱤᱧᱪᱟᱹᱨ ᱟᱹᱜᱩ ᱠᱟᱛᱮ ᱧᱟᱢ ᱧᱩᱨᱩᱜ ᱜᱮ, ᱟᱫᱚ ᱟᱭᱟᱜ ᱫᱟᱲᱟ ᱨᱮ ᱜᱩᱛᱩ ᱠᱟᱫᱟ᱾ ᱟᱫᱚ ᱥᱟᱹᱨᱤᱱᱟᱜ ᱩᱱᱤ ᱠᱟᱹᱦᱩ ᱫᱚᱭ ᱢᱟᱨᱟᱜ ᱮ ᱦᱩᱭ ᱫᱟᱲᱮᱭᱟᱜᱼᱟ ᱥᱮ ᱵᱟᱝ? ᱱᱚᱣᱟ ᱫᱚ ᱵᱟᱝ ᱦᱩᱭᱩᱜᱼᱟ᱾ ᱟᱫᱚ ᱚᱱᱠᱟ ᱜᱮ ᱛᱟᱦᱞᱮ ᱟᱵᱚ ᱠᱚᱫᱚ ᱠᱚ ᱚᱱᱠᱟᱭᱮᱫ ᱠᱟᱱᱟ᱾ ᱟᱫᱚ ᱩᱱᱤ ᱥᱟᱱᱛᱟᱞ ᱜᱮ ᱦᱩᱭᱩᱜᱼᱟ ᱥᱮ ᱪᱤᱞᱤ ᱦᱩᱭᱩᱜᱼᱟ? ᱩᱱᱤ ᱢᱟ ᱱᱚᱣᱟᱭ ᱡᱩᱫᱤ ᱤᱭᱟᱹ ᱠᱟᱱ ᱠᱷᱟᱱ ᱚᱠᱚᱭᱴᱟᱜ ᱨᱮ ᱥᱮᱞᱮᱫᱚᱜ ᱮ ᱢᱮᱱᱮᱫ ᱠᱟᱱᱟ? ᱟᱭᱟᱜ ᱡᱤᱱᱤᱥ ᱦᱚᱸ ᱞᱟᱝ ᱢᱮᱱ ᱟᱠᱟᱫ, ᱮᱱᱛᱮ ᱣᱟᱨᱞᱰ ᱨᱮ ᱥᱟᱱᱛᱟᱞ ᱫᱚᱠᱚ ᱥᱚᱨᱚᱥ ᱜᱮᱭᱟ᱾ ᱟᱨ ᱛᱤᱱᱟᱹᱜ ᱡᱟᱹᱛ ᱫᱚ ᱢᱮᱱᱟᱜ ᱠᱟᱱᱟ ᱥᱟᱱᱛᱟᱞᱟᱜ ᱯᱷᱟᱣᱩᱱᱰᱮᱥᱚᱱ, ᱚᱸᱰᱮ ᱠᱷᱚᱡ ᱜᱮᱠᱚ ᱩᱱᱠᱩ ᱫᱚᱠᱚ ᱥᱮᱱ ᱠᱟᱱᱟ᱾ ᱢᱟᱱᱟᱣ ᱤᱫᱤ ᱠᱟᱱ ᱜᱮ ᱩᱱᱠᱩ ᱠᱚ ᱪᱮᱫ ᱛᱮᱦᱮᱧ ᱫᱚ ᱟᱢᱟᱜ ᱟᱛᱳ ᱨᱮᱦᱚᱸ ᱢᱤᱫᱴᱮᱡ ᱡᱟᱶᱟᱭ ᱠᱚᱲᱟ ᱪᱟᱞᱟᱠ ᱢᱟᱪᱷᱟ ᱦᱮᱡ ᱞᱮᱱᱠᱷᱟᱱ ᱟᱢ ᱠᱷᱚᱡ ᱢᱚᱡᱽ ᱮ ᱫᱚᱞᱟᱱ ᱚᱲᱟᱜ ᱠᱟᱱᱟ᱾ ᱡᱟᱶᱟᱭ ᱠᱚᱲᱟ ᱠᱟᱱ ᱛᱮᱫᱚ ᱪᱤᱠᱟᱹᱭᱮᱱᱟ? ᱦᱮᱸ? ᱮᱠᱫᱚᱢ ᱴᱷᱤᱠ᱾ ᱟᱫᱚ ᱚᱱᱟ ᱞᱮᱠᱟ ᱜᱮ ᱮᱴᱟᱜ ᱠᱚ ᱡᱟᱹᱛ ᱠᱚᱠᱚ ᱤᱭᱟᱹ ᱠᱟᱱᱟ᱾ ᱛᱚᱵᱮ ᱱᱤᱛᱚᱜ ᱫᱚ ᱠᱟᱱᱟ ᱚᱠᱟ ᱫᱚ ᱵᱟᱯᱞᱟ ᱵᱤᱦᱟᱹ, ᱮᱱᱮᱡ ᱥᱮᱨᱮᱧ ᱚᱠᱟᱴᱟᱜ ᱠᱟᱱ, ᱨᱩ ᱵᱟᱱᱟᱢ ᱦᱚᱸ ᱢᱤᱫᱴᱮᱡ ᱟᱹᱰᱤ ᱢᱟᱨᱟᱝ ᱜᱩᱨᱩ ᱠᱟᱱᱟ᱾ ᱢᱤᱫᱴᱮᱡ ᱴᱟᱢᱟᱠ ᱠᱷᱚᱡ ᱡᱟᱦᱟᱸᱭᱮ ᱵᱟᱹᱲᱤᱡ ᱞᱮᱱᱠᱷᱟᱡ ᱠᱚ ᱨᱩ ᱞᱮᱠᱷᱟᱡ, ᱜᱚᱜᱚ ᱦᱚᱲ ᱠᱚᱦᱚᱸ ᱠᱚ ᱵᱩᱡᱷᱟᱹᱣ ᱫᱟᱲᱮᱭᱟᱜᱼᱟ, ᱚᱠᱚᱭᱴᱟᱜ ᱪᱚᱝ ᱜᱤᱫᱽᱨᱟᱹᱭ ᱵᱟᱹᱜᱤᱭᱮᱫ ᱠᱚᱣᱟ ᱴᱟᱢᱟᱠ ᱟᱸᱡᱚᱢ ᱛᱮ᱾ ᱢᱮᱱᱠᱷᱟᱱ ᱱᱤᱛᱚᱜ ᱦᱚᱲ ᱡᱟᱹᱛ ᱪᱷᱟᱰᱟ ᱮᱴᱟᱜ ᱡᱟᱹᱛ ᱥᱚᱸᱜᱮ ᱱᱤᱛᱚᱜ ᱱᱚᱛᱮ ᱵᱟᱹᱱᱩᱜ ᱨᱮᱦᱚᱸ, ᱢᱟᱨᱮ ᱫᱤᱥᱚᱢ ᱨᱮᱫᱚ ᱢᱮᱱᱟᱜ ᱜᱮᱭᱟ᱾ ᱮᱴᱟᱜ ᱡᱟᱹᱛ ᱥᱚᱸᱜᱮ ᱞᱟᱹᱲᱦᱟᱹᱭ ᱞᱮᱱᱠᱷᱟᱡ ᱴᱟᱢᱟᱠ ᱠᱚ ᱨᱩ ᱞᱮᱠᱷᱟᱡ ᱜᱚᱜᱚ ᱦᱚᱲ ᱠᱚ ᱢᱮᱱᱟ, "ᱢᱟᱭᱟ ᱫᱟᱹᱲ ᱤᱫᱤ ᱯᱮ", ᱟᱜᱼᱥᱟᱨ ᱥᱟᱵ ᱠᱟᱛᱮ ᱱᱤᱛᱚᱜ ᱮᱴᱟᱜ ᱡᱟᱹᱛ ᱥᱚᱸᱜᱮ ᱞᱟᱹᱲᱦᱟᱹᱭ ᱦᱩᱭᱩᱜ ᱠᱟᱱᱟ᱾ ᱱᱚᱣᱟ ᱦᱚᱸ ᱢᱤᱫᱴᱤᱡ ᱜᱩᱨᱩ ᱠᱟᱱᱟ᱾ ᱮᱱᱛᱮ ᱜᱚᱡ ᱴᱟᱢᱟᱠ ᱡᱩᱫᱟᱹ ᱜᱮᱭᱟ, ᱮᱴᱟᱜ ᱡᱟᱹᱛ ᱥᱚᱸᱜᱮ ᱞᱟᱹᱲᱦᱟᱹᱭ ᱴᱟᱢᱟᱠ ᱡᱩᱫᱟᱹ ᱜᱮᱭᱟ, ᱥᱮᱸᱫᱽᱨᱟ ᱴᱟᱢᱟᱠ ᱡᱩᱫᱟᱹ ᱜᱮᱭᱟ, ᱫᱚᱝ ᱴᱟᱢᱟᱠ ᱡᱩᱫᱟᱹ ᱜᱮᱭᱟ, ᱞᱟᱜᱽᱲᱮ ᱴᱟᱢᱟᱠ ᱡᱩᱫᱟᱹ ᱜᱮᱭᱟ, ᱨᱤᱸᱡᱟᱹ ᱴᱟᱢᱟᱠ ᱡᱩᱫᱟᱹ ᱜᱮᱭᱟ᱾ ᱟᱫᱚ ᱚᱱᱟ ᱢᱤᱫᱴᱮᱡ ᱴᱟᱢᱟᱠ ᱠᱷᱚᱡ, ᱱᱚᱣᱟ ᱨᱩ ᱠᱚ ᱠᱷᱚᱡ ᱦᱚᱸ ᱢᱤᱫᱴᱮᱡ ᱜᱩᱨᱩ ᱠᱟᱱᱟ᱾ ᱱᱚᱣᱟ ᱦᱚᱸ ᱠᱟᱞᱪᱟᱨ ᱠᱟᱱᱟ᱾ ᱮᱱᱛᱮᱫ ᱱᱚᱣᱟ ᱠᱷᱚᱱ ᱟᱹᱰᱤ ᱟᱭᱢᱟ ᱵᱩᱡᱷᱟᱹᱣ ᱦᱚᱪᱚᱭᱮᱫ ᱠᱟᱱᱟ᱾ ᱵᱩᱡᱷᱟᱹᱣ ᱦᱚᱪᱚᱭᱮᱫ᱾ ᱚᱱᱮ ᱞᱟᱹᱭ ᱢᱟᱢ ᱞᱟᱹᱭ ᱠᱮᱫᱟ, ᱮᱱᱮᱡ ᱞᱮᱠᱟᱱᱟᱜ ᱠᱷᱟᱡ ᱫᱚ ᱫᱚᱝ ᱠᱟᱱᱟ ᱥᱮ ᱞᱟᱜᱽᱬᱮ ᱠᱟᱱᱟ ᱥᱮ ᱥᱚᱦᱨᱟᱭ ᱠᱟᱱᱟ ᱥᱮ ᱰᱟᱱᱴᱟ ᱠᱟᱱᱟ ᱥᱮ ᱵᱟᱦᱟ ᱠᱟᱱᱟ ᱥᱮ ᱨᱤᱸᱡᱟᱹ ᱠᱟᱱᱟ, ᱱᱚᱣᱟ ᱫᱚ ᱯᱩᱨᱟᱹ ᱵᱩᱡᱷᱟᱹᱜ ᱠᱟᱱᱟ᱾ ᱱᱚᱰᱮ ᱜᱮ ᱱᱚᱜᱼᱚᱭ ᱵᱟᱹᱭᱨᱤ ᱠᱚ ᱫᱟᱨᱟᱢ, ᱱᱚᱣᱟ ᱦᱚᱸ ᱢᱤᱫᱴᱮᱡ ᱡᱩᱫᱟᱹ, ᱥᱮᱸᱫᱽᱨᱟ ᱨᱮᱭᱟᱜ ᱡᱩᱫᱟᱹ, ᱢᱟᱱᱮ ᱡᱚᱛᱚ ᱜᱮ ᱡᱩᱫᱟᱹ ᱡᱩᱫᱟᱹ᱾ ᱚᱱᱟ ᱢᱤᱫᱴᱮᱡ ᱡᱤᱱᱤᱥ ᱠᱟᱱ ᱜᱮᱭᱟ, ᱢᱮᱱᱠᱷᱟᱱ ᱚᱱᱟ ᱟᱫᱚ ᱡᱩᱫᱟᱹ ᱡᱩᱫᱟᱹ ᱜᱨᱩᱯ ᱨᱮ ᱵᱮᱱᱟᱣᱮᱫ ᱠᱟᱱᱟ, ᱚᱱᱟ ᱵᱩᱡᱷᱟᱹᱣ ᱦᱚᱪᱚ ᱢᱮᱭᱟ᱾ ᱵᱩᱡᱷᱟᱹᱣ ᱦᱚᱪᱚ᱾